ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ᱾ ᱪᱷᱚᱛᱛᱤᱥᱜᱚᱲ ᱨᱮᱱᱟᱜ ᱫᱟᱱᱛᱮᱣᱟᱲᱟ ᱴᱚᱴᱷᱟ ᱨᱮ ᱱᱟᱠᱥᱟᱞᱤᱭᱟᱜ IED blast ᱛᱮ 12 ᱜᱚᱴᱟᱝ ᱦᱚᱲ ᱠᱚ ᱜᱷᱟᱹᱞ ᱟᱠᱟᱱᱟ ᱟᱨ ᱵᱟᱨ ᱦᱚᱲ ᱫᱚ ᱟᱹᱰᱤ ᱡᱟᱹᱥᱛᱤ ᱠᱤᱱ ᱜᱷᱟᱹᱞ ᱟᱠᱟᱱᱟ᱾ SP ᱚᱵᱷᱤᱥᱮᱠ ᱯᱚᱞᱞᱚᱵ ᱞᱟᱹᱭ ᱟᱠᱟᱫᱟᱭ, ᱨᱟᱭᱯᱩᱨ ᱠᱷᱚᱱ 400 ᱠᱤᱞᱳᱢᱤᱴᱟᱨ ᱥᱟᱺᱜᱤᱧ ᱱᱟᱨᱟᱭᱚᱱᱯᱩᱨ ᱠᱷᱚᱱ ᱫᱟᱱᱛᱮᱣᱟᱲᱟ ᱪᱟᱞᱟᱜ ᱰᱟᱦᱟᱨ ᱨᱮ ᱱᱚᱣᱟ ᱜᱷᱚᱴᱚᱱ ᱫᱚ ᱦᱩᱭ ᱟᱠᱟᱱᱟ᱾ ᱱᱟᱠᱥᱟᱞ ᱠᱚᱣᱟᱜ ᱴᱟᱨᱜᱮᱴ ᱛᱟᱦᱮᱸ ᱠᱟᱱᱟ ᱯᱷᱟᱹᱫ ᱠᱚᱣᱟᱜ ᱜᱟᱹᱰᱤ ᱨᱮ ᱵᱞᱟᱥᱴ ᱦᱚᱪᱚ ᱨᱮᱱᱟᱜ, ᱢᱮᱱᱠᱷᱟᱱ ᱚᱱᱟ ᱫᱚ ᱵᱟᱝ ᱥᱟᱠᱥᱮᱥ ᱞᱮᱱ ᱛᱟᱠᱚᱣᱟ ᱟᱨ ᱚᱱᱟ ᱫᱚ ᱢᱤᱫ ᱵᱮᱥᱚᱨᱠᱟᱨᱤ ᱜᱟᱹᱰᱤ ᱨᱮ ᱵᱞᱟᱥᱴ ᱮᱱᱟ, ᱡᱟᱦᱟᱸ ᱠᱷᱟᱹᱛᱤᱨ ᱛᱮ 12 ᱜᱚᱴᱟᱝ ᱦᱚᱲ ᱠᱚ ᱜᱷᱟᱹᱞ ᱟᱠᱟᱱᱟ ᱟᱨ ᱩᱱᱠᱩ ᱢᱩᱫᱽᱨᱮ ᱵᱟᱨ ᱦᱚᱲ ᱫᱚ ᱟᱹᱰᱤ ᱡᱟᱹᱥᱛᱤ ᱠᱤᱱ ᱜᱷᱟᱹᱞ ᱟᱠᱟᱱᱟ ᱟᱨ ᱯᱷᱟᱹᱫ ᱠᱚ ᱩᱱᱠᱩ ᱫᱚ ᱥᱚᱫᱚᱨ ᱦᱟᱥᱯᱟᱛᱟᱞ ᱨᱮᱠᱚ ᱤᱫᱤ ᱟᱠᱟᱫ ᱠᱚᱣᱟ᱾